ᱡᱚᱦᱟᱨ ᱜᱮ ᱜᱟᱛᱮ ᱠᱚ, ᱥᱟᱱᱛᱷᱟᱞ ᱠᱚᱲᱟ ᱥᱩᱵᱷᱟᱥ ᱢᱩᱨᱢᱩ ᱢᱤᱫᱴᱮᱡ ᱫᱤᱠᱩ ᱠᱚᱲᱟ ᱴᱮᱸᱜᱚᱡ ᱛᱮ ᱠᱩᱴᱟᱹᱢ ᱠᱩᱴᱟᱹᱢ ᱛᱮ ᱞᱟᱹᱦᱩᱫ ᱠᱟᱛᱮ ᱜᱚᱡ ᱩᱛᱟᱹᱨ ᱠᱮᱫᱮᱭᱟᱭ᱾ ᱜᱟᱛᱮ ᱠᱚ, ᱱᱚᱣᱟ ᱜᱷᱟᱴᱱᱟ ᱟᱠᱟ ᱨᱮᱱᱟᱜ ᱠᱟᱱᱟ ᱥᱮ ᱪᱮᱫ ᱢᱟᱢᱞᱟ ᱠᱟᱱᱟ ᱟᱨ ᱪᱮᱠᱟᱛᱮ ᱩᱱᱤᱭᱟᱜ ᱡᱤᱣᱤ ᱦᱟᱛᱟᱣ ᱠᱮᱫ ᱛᱟᱭᱟ, ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱰᱟᱭ ᱨᱮᱱᱟᱜ ᱵᱚᱱ ᱠᱳᱥᱤᱥᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱰᱟᱭ ᱠᱤ ᱱᱚᱣᱟ ᱜᱷᱟᱴᱱᱟ ᱠᱮ ᱵᱟᱨᱮ ᱛᱮ ᱡᱷᱟᱲᱠᱷᱚᱸᱰ ᱨᱮᱱᱟᱜ ᱥᱟᱱᱛᱷᱟᱞ ᱯᱟᱨᱜᱟᱱᱟ ᱟᱨ ᱥᱟᱱᱛᱷᱟᱞ ᱯᱟᱨᱜᱟᱱᱟ ᱨᱮᱱᱟᱜ ᱢᱤᱫᱴᱮᱡ ᱡᱤᱞᱟ, ᱡᱟᱦᱟᱸ ᱡᱤᱞᱟ ᱨᱮᱱᱟᱜ ᱧᱩᱛᱩᱢ ᱫᱚ ᱠᱟᱱᱟ ᱫᱩᱢᱠᱟ᱾ ᱫᱩᱢᱠᱟ ᱡᱤᱞᱟ ᱨᱮᱱᱟᱜ ᱢᱟᱥᱟᱞᱤᱭᱟ ᱛᱷᱟᱱᱟ ᱚᱱᱛᱚᱨᱜᱚᱛ ᱢᱤᱫᱴᱮᱡ ᱥᱟᱱᱛᱷᱟᱞ ᱟᱹᱫᱤᱵᱟᱹᱥᱤᱭᱟᱜ ᱟᱛᱳ, ᱡᱟᱦᱟᱸ ᱟᱛᱳ ᱨᱮᱱᱟᱜ ᱧᱩᱛᱩᱢ ᱫᱚ ᱠᱟᱱᱟ ᱡᱟᱢᱡᱚᱨᱤ᱾ ᱟᱨ ᱡᱟᱢᱡᱚᱨᱤ ᱨᱮᱜᱮ ᱢᱤᱫᱴᱮᱡ ᱚᱱᱠᱟᱱᱟᱜ ᱜᱷᱟᱴᱱᱟ ᱜᱷᱟᱴᱟᱜ ᱠᱟᱱᱟ, ᱡᱟᱦᱟᱸ ᱜᱷᱟᱴᱱᱟ ᱟᱸᱡᱚᱢ ᱠᱟᱛᱮ ᱫᱚ ᱡᱚᱛᱚ ᱦᱚᱲ ᱱᱤᱛᱚᱜ ᱟᱹᱰᱤ ᱜᱮ ᱥᱚᱠ ᱨᱮ ᱢᱮᱱᱟᱜ ᱠᱚᱣᱟ ᱠᱤ ᱟᱠᱷᱤᱨ ᱱᱤᱱ ᱢᱟᱨᱟᱝ ᱜᱷᱟᱴᱱᱟ ᱪᱤᱠᱟᱛᱮ ᱜᱷᱟᱴᱟᱣ ᱮᱱᱟ᱾ ᱜᱟᱛᱮ ᱠᱚ, ᱫᱟᱨᱟᱥᱚᱞ ᱠᱟᱛᱷᱟ ᱫᱚ ᱱᱚᱝᱠᱟ ᱦᱩᱭᱱᱟ, ᱡᱟᱢᱡᱚᱨᱤ ᱯᱚᱧᱪᱟᱭᱮᱛ ᱨᱮᱱ ᱢᱤᱫᱴᱮᱡ ᱡᱟᱦᱟᱸ ᱫᱚ ᱥᱩᱵᱷᱟᱥ ᱢᱩᱨᱢᱩ ᱥᱟᱱᱛᱷᱟᱞ ᱠᱚᱲᱟ ᱠᱟᱱᱟᱭ ᱟᱨ ᱩᱱᱤ ᱨᱮᱱ ᱡᱟᱦᱟᱸ ᱣᱟᱭᱤᱯᱷ ᱢᱮᱱᱟᱭᱟ, ᱡᱟᱦᱟᱸ ᱵᱟᱹᱦᱩ ᱢᱮᱱᱟᱭᱟ, ᱩᱱᱤᱭᱟᱜ ᱧᱩᱛᱩᱢ ᱫᱚ ᱠᱟᱱᱟ ᱯᱟᱱᱢᱚᱱᱤ ᱯᱟᱣᱨᱤᱭᱟ᱾ ᱟᱨ ᱱᱩᱠᱤᱱ ᱫᱚ ᱢᱤᱫᱴᱮᱡ ᱚᱱᱟ ᱡᱟᱢᱡᱚᱨᱤ ᱟᱛᱳ ᱨᱮᱠᱤᱱ ᱛᱟᱦᱮᱱ ᱠᱟᱱ ᱛᱟᱦᱮᱱᱟ᱾ ᱜᱟᱛᱮ ᱠᱚ, ᱱᱩᱠᱤᱱ ᱨᱮᱱ ᱯᱮᱭᱟ ᱜᱤᱫᱽᱨᱟᱹ ᱦᱚᱸ ᱢᱮᱱᱟᱜ ᱠᱚᱣᱟ, ᱞᱮᱠᱤᱱ ᱡᱟᱦᱟᱸ ᱱᱩᱭ ᱯᱟᱱᱢᱚᱱᱤ ᱯᱟᱣᱨᱤᱭᱟ ᱛᱟᱦᱮᱸ ᱞᱮᱱᱟ, ᱩᱱᱤᱭᱟᱜ ᱚᱵᱮᱫᱷ ᱥᱚᱢᱵᱚᱱᱫᱷ ᱢᱤᱫᱴᱮᱡ ᱫᱤᱠᱩ ᱠᱚᱲᱟ ᱥᱟᱶᱛᱮ ᱛᱟᱦᱮᱸ ᱞᱮᱱᱟ, ᱡᱟᱦᱟᱸᱭᱟᱜ ᱧᱩᱛᱩᱢ ᱫᱚ ᱛᱟᱦᱮᱸ ᱞᱮᱱᱟ ᱫᱮᱣᱨᱟᱡᱽ ᱫᱟᱛᱛᱟ, ᱡᱟᱦᱟᱸ ᱫᱚ ᱩᱱᱤ ᱦᱚᱸ ᱢᱟᱥᱟᱞᱤᱭᱟ ᱛᱷᱟᱱᱟ ᱚᱱᱛᱚᱨᱜᱚᱛ ᱡᱟᱦᱟᱸ ᱢᱤᱫᱴᱮᱡ ᱪᱟᱯᱩᱲᱤᱭᱟ ᱟᱛᱳ ᱦᱩᱭᱩᱜᱼᱟ, ᱚᱸᱰᱮ ᱨᱮᱱᱮ ᱛᱟᱦᱮᱸ ᱞᱮᱱᱟ᱾ ᱟᱨ ᱱᱩᱭ ᱡᱟᱦᱟᱸ ᱥᱩᱵᱷᱟᱥ ᱢᱩᱨᱢᱩ ᱡᱟᱦᱟᱸᱭ ᱛᱟᱦᱮᱸ ᱞᱮᱱᱟ, ᱩᱱᱤ ᱥᱟᱶᱛᱮ ᱟᱹᱰᱤ ᱜᱮᱦᱨᱤ ᱫᱳᱥᱛᱤ ᱛᱟᱦᱮᱸ ᱞᱮᱱ ᱛᱟᱭᱟ᱾ ᱦᱟᱢᱮᱥᱟ ᱫᱳᱥ ᱥᱟᱶᱛᱮ ᱫᱟᱬᱟᱱᱟᱭ, ᱦᱟᱢᱮᱥᱟ ᱩᱱᱠᱤᱱ ᱥᱟᱶ ᱛᱮᱜᱮ ᱦᱟᱺᱰᱤ ᱠᱤᱱ ᱧᱩᱭᱟ, ᱡᱟᱦᱟᱸ ᱨᱮᱜᱮ ᱵᱮᱥ ᱵᱮᱥ ᱡᱟᱭᱜᱟ ᱨᱮ ᱩᱱᱠᱤᱱ ᱥᱟᱶ ᱛᱮᱜᱮ ᱫᱟᱬᱟᱱᱮ ᱪᱟᱞᱟᱜᱼᱟ᱾ ᱞᱮᱠᱤᱱ ᱜᱟᱛᱮ ᱠᱚ, ᱚᱠᱚᱭ ᱵᱟᱲᱟᱭ ᱠᱟᱱ ᱛᱟᱦᱮᱱᱟ ᱠᱤ ᱢᱤᱫᱴᱮᱡ ᱫᱳᱥᱛ ᱡᱟᱦᱟᱸ ᱫᱚ ᱩᱱᱤ ᱨᱮᱱ ᱣᱟᱭᱤᱯᱷ ᱥᱟᱶ ᱛᱮᱜᱮ ᱩᱱᱤᱭᱟᱜ ᱢᱚᱛᱞᱚᱵ ᱱᱚᱝᱠᱟ ᱚᱵᱮᱫᱷ ᱥᱚᱢᱵᱚᱱᱫᱷ ᱛᱟᱦᱮᱱᱟ᱾ ᱟᱭᱢᱟ ᱫᱤᱱ ᱠᱷᱚᱱ ᱱᱩᱭ ᱡᱟᱦᱟᱸ ᱥᱩᱵᱷᱟᱥ ᱢᱩᱨᱢᱩᱭ ᱛᱟᱦᱮᱸ ᱞᱮᱱᱟ, ᱱᱩᱭᱟᱜ ᱫᱚ ᱥᱟᱠ ᱛᱟᱦᱮᱸ ᱞᱮᱱ ᱛᱟᱭᱟ, ᱞᱮᱠᱤᱱ ᱛᱤᱥᱮ ᱥᱟᱵ ᱠᱤᱱᱟ, ᱛᱤᱥ ᱨᱟᱝᱜᱮ ᱦᱟᱛᱮ ᱥᱟᱵ ᱠᱤᱱᱟ, ᱱᱚᱣᱟ ᱢᱚᱠᱟ ᱨᱮᱱᱟᱜ ᱤᱱᱛᱮᱡᱟᱨ ᱛᱟᱦᱮᱸ ᱞᱮᱱ ᱛᱟᱭᱟ᱾ ᱫᱟᱨᱟᱥᱚᱞ ᱜᱟᱛᱮ ᱠᱚ, ᱡᱟᱦᱟᱸᱭ ᱱᱩᱭ ᱥᱩᱵᱷᱟᱥ ᱢᱩᱨᱢᱩ, ᱱᱩᱭ ᱫᱚ ᱡᱟᱢᱛᱟᱲᱟ ᱡᱤᱞᱟ ᱨᱮᱱ, ᱡᱷᱟᱲᱠᱷᱚᱸᱰ ᱨᱮᱱᱟᱜ ᱡᱟᱢᱛᱟᱲᱟ ᱡᱤᱞᱟ ᱨᱮᱱ ᱡᱟᱦᱟᱸ ᱯᱷᱟᱛᱮᱯᱩᱨ ᱛᱷᱟᱱᱟ ᱢᱮᱱᱟᱜᱼᱟ, ᱯᱷᱟᱛᱮᱯᱩᱨ ᱛᱷᱟᱱᱟ ᱚᱱᱛᱚᱨᱜᱚᱛ ᱟᱜᱚᱭᱟ ᱯᱚᱧᱪᱟᱭᱮᱛ ᱨᱮᱱᱟᱜ ᱢᱤᱫᱴᱮᱡ ᱟᱛᱳ, ᱠᱷᱮᱲ ᱰᱟᱝᱜᱟᱞ ᱟᱛᱳ, ᱚᱸᱰᱮ ᱨᱮᱱ ᱠᱟᱱᱟᱭ᱾ ᱟᱨ ᱠᱩᱪ ᱥᱟᱞ ᱞᱟᱦᱟ ᱨᱮᱜᱮ ᱱᱩᱭᱟᱜ ᱵᱟᱯᱞᱟ ᱫᱚ ᱦᱩᱭᱩᱜ ᱠᱟᱱᱟ ᱫᱩᱢᱠᱟ ᱨᱮᱱᱟᱜ ᱢᱟᱥᱟᱞᱤᱭᱟ ᱛᱷᱟᱱᱟ ᱚᱱᱛᱚᱨᱜᱚᱛ, ᱪᱮᱫᱟᱜ ᱥᱮ ᱱᱚᱣᱟ ᱠᱤᱱ ᱡᱟᱭᱜᱟ ᱫᱚ ᱟᱹᱰᱤ ᱜᱮ ᱥᱩᱨ ᱥᱩᱨ ᱢᱮᱱᱟᱜᱼᱟ᱾ ᱟᱨ ᱚᱸᱰᱮ ᱜᱮ ᱱᱩᱭ ᱥᱩᱵᱷᱟᱥ ᱢᱩᱨᱢᱩ ᱫᱚ ᱜᱷᱟᱨ ᱡᱟᱶᱟᱭ ᱢᱮᱱ ᱠᱟᱛᱮ ᱛᱟᱦᱮᱱ ᱠᱟᱱ ᱛᱟᱦᱮᱱᱟᱭ᱾ ᱚᱲᱟᱜ ᱨᱮ ᱚᱠᱚᱭ ᱦᱚᱸ ᱵᱟᱠᱚ ᱛᱟᱦᱮᱸ ᱞᱮᱱᱟ, ᱯᱮᱭᱟ ᱜᱤᱫᱽᱨᱟᱹ, ᱟᱡ ᱨᱮᱱ ᱣᱟᱭᱤᱯᱷ, ᱥᱟᱛ ᱨᱮ ᱚᱲᱟᱜ ᱫᱩᱣᱟᱹᱨ ᱪᱟᱞᱟᱣ ᱠᱷᱟᱹᱛᱤᱨ ᱛᱮ ᱩᱱᱤ ᱫᱚ ᱢᱚᱡᱽᱫᱩᱨᱤᱭᱮᱫ ᱛᱟᱦᱮᱱᱟᱭ᱾ ᱦᱟᱸᱰᱮ ᱪᱟᱞᱟᱣ ᱠᱟᱛᱮ ᱢᱚᱡᱽᱫᱩᱨᱤᱭᱟ, ᱠᱟᱵᱷᱤ ᱠᱟᱵᱷᱟᱨ ᱫᱚ ᱵᱟᱦᱟᱨ ᱪᱟᱞᱟᱣ ᱠᱟᱛᱮ ᱢᱚᱡᱽᱫᱩᱨᱤᱭᱮᱫ ᱛᱟᱦᱮᱱᱟ᱾ ᱞᱮᱠᱤᱱ ᱱᱚᱣᱟ ᱨᱮᱱᱟᱜ ᱯᱷᱟᱭᱫᱟ ᱜᱮ ᱡᱟᱦᱟᱸ ᱩᱱᱤ ᱨᱮᱱ ᱣᱟᱭᱤᱯᱷ ᱮ ᱛᱟᱦᱮᱸ ᱞᱮᱱᱟ, ᱡᱟᱦᱟᱸᱭᱟᱜ ᱧᱩᱛᱩᱢ ᱫᱚ ᱠᱟᱱᱟ ᱯᱟᱱᱢᱩᱱᱤ ᱯᱟᱣᱟᱨᱤᱭᱟ, ᱱᱩᱭ ᱫᱚ ᱱᱚᱣᱟ ᱨᱮᱱᱟᱜ ᱯᱷᱟᱭᱫᱟ ᱜᱮ ᱩᱴᱷᱟᱹᱣ ᱠᱮᱫᱟᱭ᱾ ᱜᱟᱛᱮ ᱠᱚ, ᱩᱱᱤ ᱨᱮᱱ ᱫᱳᱥᱛ, ᱡᱟᱦᱟᱸ ᱫᱚᱵᱚᱱ ᱢᱮᱱ ᱫᱟᱲᱮᱭᱟᱜᱼᱟ, ᱩᱱᱤ ᱨᱮᱱ ᱫᱳᱥᱛ ᱜᱮ ᱫᱩᱥᱢᱟᱱᱮ ᱵᱮᱱᱟᱣ ᱮᱱᱟ, ᱡᱟᱦᱟᱸ ᱫᱚ ᱢᱤᱫᱴᱮᱡ ᱫᱤᱠᱩ ᱫᱳᱥᱛ ᱮ ᱛᱟᱦᱮᱸ ᱞᱮᱱᱟ᱾ ᱜᱟᱛᱮ ᱠᱚ, ᱡᱟᱵ ᱱᱚᱣᱟ ᱠᱟᱛᱷᱟ ᱯᱩᱨᱟᱹ ᱟᱛᱳ ᱴᱚᱞᱟ ᱨᱮ ᱯᱩᱨᱟᱹ ᱯᱷᱟᱭᱞᱟᱣ ᱪᱩᱠᱟᱹᱣ ᱠᱟᱱ ᱛᱟᱦᱮᱱᱟ, ᱛᱚ ᱱᱩᱭ ᱡᱟᱦᱟᱸ ᱥᱩᱵᱷᱟᱥ ᱢᱩᱨᱢᱩᱭ ᱛᱟᱦᱮᱸ ᱞᱮᱱᱟ, ᱞᱟᱦᱟ ᱠᱷᱚᱱ ᱜᱮ ᱱᱚᱣᱟ ᱠᱟᱛᱷᱟ ᱠᱚ ᱞᱟᱹᱭᱟᱭ ᱠᱟᱱᱟ ᱠᱤ ᱱᱚᱝᱠᱟ ᱱᱚᱝᱠᱟᱱᱟᱜ ᱢᱟᱢᱞᱟ ᱠᱟᱱᱟ, ᱞᱮᱠᱤᱱ ᱩᱱᱤ ᱱᱚᱣᱟ ᱠᱟᱛᱷᱟᱭ ᱵᱟᱲᱟᱭ ᱪᱩᱠᱟᱹᱣ ᱠᱟᱫ ᱛᱟᱦᱮᱱᱟ ᱟᱨ ᱢᱤᱫᱴᱮᱡ ᱟᱪᱪᱷᱟ ᱥᱚᱢᱚᱭ ᱨᱮᱱᱟᱜ ᱤᱱᱛᱮᱡᱟᱨ ᱨᱮ ᱛᱟᱦᱮᱸ ᱞᱮᱱᱟᱭ ᱠᱤ ᱛᱤᱥ ᱱᱩᱠᱤᱱ ᱫᱚ ᱨᱟᱝᱜᱮ ᱦᱟᱛ ᱤᱧ ᱥᱟᱵ ᱠᱤᱱᱟ᱾ ᱜᱟᱛᱮ ᱠᱚ, ᱥᱩᱠᱩᱨᱵᱟᱨ ᱦᱤᱞᱳᱜ ᱱᱩᱭ ᱫᱚ ᱟᱪᱟᱱᱚᱠ ᱠᱟᱹᱢᱤ ᱠᱷᱚᱱ ᱣᱟᱯᱟᱥ ᱮ ᱨᱩᱣᱟᱹᱲ ᱠᱟᱱ ᱛᱟᱦᱮᱱᱟ ᱟᱨ ᱟᱡ ᱨᱮᱱ ᱡᱟᱦᱟᱸ ᱱᱩᱭ ᱨᱮᱱ ᱣᱟᱭᱤᱯᱷ ᱮ ᱛᱟᱦᱮᱸ ᱞᱮᱱᱟ, ᱡᱟᱦᱟᱸ ᱫᱚ ᱯᱟᱱᱢᱩᱱᱤ ᱯᱟᱣᱨᱤᱭᱟ, ᱟᱨ ᱵᱚᱱ ᱢᱮᱱ ᱫᱟᱲᱮᱭᱟᱜᱼᱟ ᱩᱱᱤ ᱟᱡ ᱨᱮᱱ ᱫᱳᱥᱛ, ᱡᱟᱦᱟᱸ ᱫᱚ ᱢᱩᱸᱦ ᱵᱚᱞᱟ ᱫᱳᱥᱛ ᱥᱮ ᱢᱤᱫ ᱡᱤᱜᱽᱨᱤ ᱫᱳᱥᱛ ᱠᱟᱱᱟᱭ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱜᱟᱛᱮ ᱠᱚ, ᱫᱮᱣᱨᱟᱡᱽ ᱫᱟᱛᱛᱟ, ᱡᱚᱱ ᱫᱮᱣᱨᱟᱡᱽ ᱫᱟᱛᱛᱟ᱾ ᱟᱨ ᱯᱩᱞᱤᱥ ᱠᱚ ᱢᱮᱱ ᱮᱫᱟ ᱠᱤ ᱱᱩᱭᱟᱜ ᱫᱚ ᱟᱹᱰᱤ ᱢᱟᱨᱮ ᱠᱨᱤᱢᱤᱱᱟᱞ ᱨᱮᱠᱚᱨᱰ ᱦᱚᱸ ᱢᱮᱱᱟᱜ ᱛᱟᱭᱟ᱾ ᱜᱟᱛᱮ ᱠᱚ, ᱡᱟᱵ ᱥᱩᱠᱩᱨᱵᱟᱨ ᱦᱤᱞᱳᱜ ᱦᱮᱡ ᱮᱱᱟ ᱟᱨ ᱚᱸᱰᱮ ᱧᱮᱞ ᱠᱟᱛᱮ ᱱᱩᱭᱟᱜ ᱢᱚᱛᱞᱚᱵ ᱵᱚᱦᱚᱜ ᱠᱷᱟᱨᱟᱯ ᱪᱩᱠᱟᱹᱣ ᱮᱱ ᱛᱟᱭᱟ ᱟᱨ ᱛᱩᱨᱟᱹᱛ ᱴᱮᱸᱜᱚᱡ ᱩᱰᱩᱠ ᱠᱮᱫᱟ ᱟᱨ ᱩᱱᱤ ᱡᱟᱦᱟᱸ ᱫᱤᱠᱩ ᱠᱚᱲᱟᱭ ᱛᱟᱦᱮᱸ ᱞᱮᱱᱟ, ᱠᱩᱴᱟᱹᱢ ᱠᱩᱴᱟᱹᱢ ᱛᱮ ᱯᱩᱨᱟᱹ ᱵᱚᱦᱚᱜ ᱮ ᱞᱟᱹᱦᱩᱫ ᱪᱟᱵᱟ ᱠᱮᱫ ᱛᱟᱭᱟ ᱟᱨ ᱮ ᱜᱚᱡ ᱩᱛᱟᱹᱨ ᱮᱱᱟ ᱚᱸᱰᱮ ᱜᱮ᱾ ᱜᱟᱛᱮ ᱠᱚ, ᱛᱷᱚᱲᱟ ᱜᱟᱱ ᱡᱤᱣᱤ ᱥᱟᱨᱮᱡ ᱠᱟᱱ ᱛᱟᱦᱮᱸ ᱠᱟᱱᱟ, ᱟᱭᱢᱟ ᱜᱟᱱ ᱡᱟᱵ ᱥᱳᱨ ᱥᱟᱨᱟᱵᱟ ᱦᱩᱭᱱᱟ, ᱦᱚᱲ ᱠᱚ ᱜᱩᱞ ᱠᱮᱫᱟ ᱟᱨ ᱱᱚᱣᱟ ᱵᱤᱪ ᱨᱮ ᱩᱱᱤ ᱨᱮᱱ ᱡᱟᱦᱟᱸ ᱣᱟᱭᱤᱯᱷ ᱮ ᱛᱟᱦᱮᱸ ᱞᱮᱱᱟ, ᱵᱟᱹᱦᱩᱭ ᱛᱟᱦᱮᱸ ᱞᱮᱱᱟ, ᱩᱱᱤ ᱦᱚᱸ ᱵᱟᱧᱪᱟᱣ ᱞᱟᱹᱜᱤᱫ ᱛᱮ ᱦᱮᱡ ᱮᱱᱟ, ᱞᱮᱠᱤᱱ ᱩᱱᱤ ᱥᱟᱶᱛᱮ ᱦᱚᱸᱭ ᱢᱟᱨᱯᱤᱴ ᱠᱮᱫᱮᱭᱟ, ᱩᱱᱤ ᱦᱚᱸ ᱫᱟᱞ ᱛᱚᱞ ᱠᱟᱛᱮ ᱚᱸᱰᱮ ᱠᱷᱚᱱᱮ ᱚᱪᱚᱜ ᱠᱮᱫᱮᱭᱟ᱾ ᱞᱮᱠᱤᱱ ᱜᱟᱛᱮ ᱠᱚ, ᱡᱟᱵ ᱩᱱᱤ ᱫᱮᱣᱨᱟᱡᱽ ᱡᱟᱦᱟᱸ ᱤᱞᱟᱡᱽ ᱞᱟᱹᱜᱤᱫ ᱠᱚ ᱤᱫᱤ ᱠᱮᱫᱮᱭᱟ, ᱞᱟᱦᱟ ᱫᱚ ᱥᱛᱷᱟᱱᱤᱭᱚ ᱥᱛᱚᱨ ᱨᱮ ᱤᱞᱟᱡᱽ ᱦᱩᱭᱮᱱ ᱛᱟᱭᱟ ᱟᱨ ᱚᱸᱰᱮ ᱠᱷᱚᱱ ᱯᱷᱩᱞᱳ ᱡᱷᱟᱱᱳ ᱢᱮᱰᱤᱠᱮᱞ ᱠᱚᱞᱮᱡᱽ ᱨᱮᱠᱚ, ᱢᱮᱰᱤᱠᱮᱞ ᱠᱚᱞᱮᱡᱽ ᱮᱱᱰ ᱦᱚᱥᱯᱤᱴᱟᱞ ᱡᱟᱦᱟᱸ ᱢᱮᱱᱟᱜᱼᱟ, ᱚᱸᱰᱮ ᱠᱚ ᱵᱷᱮᱡᱟᱣ ᱠᱟᱫᱮᱭᱟ᱾ ᱞᱮᱠᱤᱱ ᱤᱞᱟᱡᱽ ᱠᱮ ᱫᱚᱨᱟᱱ ᱚᱸᱰᱮ ᱩᱱᱤᱭᱟᱜ ᱡᱤᱣᱤ ᱪᱟᱞᱟᱜ ᱠᱟᱱ ᱛᱟᱭᱟ᱾ ᱯᱩᱞᱤᱥ ᱯᱨᱚᱥᱟᱥᱚᱱ ᱱᱚᱣᱟ ᱨᱮᱱᱟᱜ ᱥᱩᱪᱱᱟ ᱦᱮᱡ ᱟᱠᱚᱣᱟ ᱟᱨ ᱯᱩᱞᱤᱥ ᱯᱨᱚᱥᱟᱥᱚᱱ ᱠᱚ ᱦᱮᱡ ᱮᱱᱟ ᱟᱨ ᱩᱱᱤ ᱡᱟᱦᱟᱸ ᱟᱨᱳᱯᱤ ᱥᱩᱵᱷᱟᱥ ᱢᱩᱨᱢᱩ, ᱩᱱᱤᱭᱟᱜ ᱛᱟᱞᱟᱥ ᱡᱟᱹᱨᱤ ᱛᱟᱦᱮᱸ ᱞᱮᱱᱟ᱾ ᱞᱮᱠᱤᱱ ᱱᱤᱛᱚᱜ ᱱᱤᱭᱩᱡᱽ ᱱᱚᱝᱠᱟ ᱧᱟᱢᱚᱜ ᱠᱟᱱᱟ ᱠᱤ ᱥᱩᱵᱷᱟᱥ ᱢᱩᱨᱢᱩ ᱛᱷᱟᱱᱟ ᱨᱮ ᱪᱟᱞᱟᱣ ᱠᱟᱛᱮ ᱟᱡ ᱠᱷᱩᱫ ᱜᱮ ᱥᱟᱨᱮᱱᱰᱟᱨ ᱠᱮᱫᱟ, ᱟᱭᱟᱜ ᱡᱟᱦᱟᱸ ᱜᱩᱱᱟᱦ ᱢᱮᱱᱟᱜᱼᱟ ᱚᱱᱟ ᱜᱩᱱᱟᱦ ᱮ ᱮᱠᱥᱮᱯᱴ ᱠᱮᱫᱟ᱾ ᱪᱮᱫᱟᱜ ᱥᱮ ᱜᱟᱛᱮ ᱠᱚ, ᱜᱩᱱᱟᱦ ᱢᱟ ᱩᱱᱤ ᱜᱩᱱᱟᱦ ᱟᱠᱟᱫ ᱜᱮᱭᱟ, ᱞᱮᱠᱤᱱ ᱱᱚᱝᱠᱟᱱ ᱥᱚᱢᱚᱭ ᱨᱮᱫᱚ ᱱᱚᱝᱠᱟᱱᱟᱜ ᱥᱛᱷᱤᱛᱤ ᱧᱮᱞ ᱠᱟᱛᱮ ᱫᱚ ᱡᱚᱛᱚ ᱦᱚᱲ ᱤᱫᱨᱤ ᱫᱚ ᱦᱮᱡ ᱟᱵᱚᱱ ᱜᱮᱭᱟ᱾ ᱵᱟᱠᱤ ᱡᱟᱦᱟᱸ ᱛᱤᱱᱟᱹᱜ ᱜᱮ ᱚᱰᱤᱭᱮᱱᱥ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ, ᱡᱟᱦᱟᱸ ᱱᱩᱭ ᱥᱩᱵᱷᱟᱥ ᱢᱩᱨᱢᱩ ᱱᱩᱭ ᱪᱮᱫ ᱵᱟᱹᱲᱤᱡ ᱮ ᱠᱟᱹᱢᱤ ᱠᱮᱫᱟ ᱥᱮ ᱥᱟᱹᱦᱤ ᱜᱮ ᱠᱟᱹᱢᱤ ᱠᱮᱫᱟ? ᱟᱭᱟᱜ ᱱᱚᱡᱚᱨ ᱨᱮᱢᱟ ᱡᱚᱛᱚ ᱠᱟᱢ ᱥᱟᱹᱦᱤ ᱜᱮ ᱦᱩᱭᱩᱜ ᱠᱟᱱᱟ ᱟᱨ ᱟᱯᱱᱟᱨᱟᱜ ᱱᱚᱡᱚᱨ ᱨᱮᱢᱟ ᱦᱟᱨᱮᱠ ᱤᱱᱥᱟᱱ ᱟᱵᱚ ᱡᱟᱦᱟᱸ ᱠᱟᱢ ᱵᱚᱱ ᱠᱟᱹᱢᱤᱭᱟ ᱡᱚᱛᱚ ᱠᱟᱢ ᱥᱟᱹᱦᱤ ᱜᱮ ᱦᱩᱭᱩᱜ ᱠᱟᱱᱟ᱾ ᱞᱮᱠᱤᱱ ᱱᱩᱭ ᱡᱟᱦᱟᱸᱭ ᱠᱟᱹᱢᱤ ᱠᱮᱫᱟ, ᱟᱯᱮ ᱡᱟᱦᱟᱸ ᱛᱤᱱᱟᱹᱜ ᱚᱰᱤᱭᱮᱱᱥ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱯᱮ ᱠᱚᱢᱮᱱᱴ ᱨᱮ ᱞᱟᱹᱭ ᱛᱟᱵᱚᱱ ᱯᱮ ᱠᱤ ᱱᱩᱭᱟᱜ ᱡᱟᱦᱟᱸ ᱱᱚᱣᱟ ᱠᱟᱹᱢᱤ, ᱡᱟᱦᱟᱸ ᱩᱱᱤ ᱫᱤᱠᱩ ᱠᱩᱴᱟᱹᱢ ᱠᱟᱛᱮ ᱵᱚᱦᱚᱜ ᱮ ᱠᱮᱪᱟᱜ ᱪᱟᱵᱟ ᱠᱮᱫ ᱛᱟᱭᱟ ᱟᱨ ᱮ ᱜᱚᱡ ᱩᱛᱟᱹᱨ ᱠᱮᱫᱮᱭᱟ, ᱩᱱᱤ ᱱᱚᱣᱟ ᱥᱟᱹᱦᱤ ᱠᱟᱹᱢᱤ ᱠᱟᱹᱢᱤ ᱠᱮᱫᱟ ᱥᱮ ᱵᱟᱝ? ᱜᱟᱛᱮ ᱠᱚ, ᱡᱟᱦᱟᱸ ᱩᱱᱤ ᱢᱤᱫᱴᱮᱡ ᱟᱡᱨᱮᱱ ᱣᱟᱭᱤᱯᱷ, ᱡᱟᱦᱟᱸ ᱫᱚ ᱯᱟᱱᱢᱩᱱᱤ ᱯᱟᱣᱨᱤᱭᱟ, ᱩᱱᱤ ᱦᱚᱸ ᱢᱤᱫᱴᱮᱡ ᱥᱚᱸᱡ ᱪᱟᱹᱦᱤ, ᱩᱱᱤᱭᱟᱜ ᱢᱤᱫᱴᱮᱡ ᱯᱚᱨᱤᱵᱟᱨ ᱢᱮᱱᱟᱜᱼᱟ, ᱵᱷᱟᱨᱟ ᱯᱩᱨᱟ ᱯᱚᱨᱤᱵᱟᱨ ᱢᱮᱱᱟᱜᱼᱟ᱾ ᱟᱨ ᱩᱱᱠᱩ ᱯᱚᱨᱤᱵᱟᱨ ᱟᱨ ᱩᱱᱤ ᱨᱮᱱ ᱜᱤᱫᱽᱨᱟᱹ ᱞᱟᱹᱜᱤᱫ ᱩᱱᱤ ᱯᱷᱤᱭᱩᱪᱟᱨ ᱵᱮᱱᱟᱣ ᱞᱟᱹᱜᱤᱫ ᱛᱮᱜᱮ᱾ ᱜᱟᱛᱮ ᱠᱚ, ᱱᱚᱣᱟ ᱠᱚ ᱜᱷᱟᱴᱱᱟ ᱧᱮᱞ ᱠᱟᱛᱮ ᱱᱚᱝᱠᱟ ᱵᱩᱡᱷᱟᱹᱜ ᱠᱟᱱᱟ ᱠᱤ ᱡᱟᱦᱟᱸ ᱵᱮᱥ ᱤᱱᱥᱟᱱ ᱢᱮᱱᱟᱜ ᱠᱚ ᱱᱚᱣᱟ ᱫᱩᱱᱤᱭᱟᱹ ᱨᱮᱠᱚ ᱪᱟᱵᱟᱭᱮᱱᱟ᱾ ᱛᱚ ᱱᱚᱣᱟ ᱨᱮᱱᱟᱜ ᱡᱚᱵᱟᱵ ᱫᱚ ᱠᱟᱱᱟ ᱵᱟᱝ᱾ ᱱᱤᱛᱚᱜ ᱟᱭᱢᱟ ᱜᱟᱱ ᱚᱱᱠᱟᱱ ᱤᱱᱥᱟᱱ ᱢᱮᱱᱟᱜ ᱠᱚᱣᱟ ᱡᱟᱦᱟᱸ ᱫᱚ ᱟᱯᱱᱟᱨ ᱦᱚᱲ ᱞᱟᱹᱜᱤᱫ ᱛᱮ, ᱟᱯᱱᱟᱨ ᱠᱷᱟᱹᱛᱤᱨ ᱛᱮ ᱟᱠᱚᱣᱟᱜ ᱡᱤᱣᱤ ᱦᱚᱸᱠᱚ ᱟᱞᱟᱭ ᱩᱛᱟᱹᱨᱟᱜ ᱠᱟᱱᱟ᱾ ᱞᱮᱠᱤᱱ ᱢᱤᱫ ᱵᱟᱨ ᱚᱱᱠᱟᱱ ᱦᱚᱲ ᱢᱮᱱᱟᱜ ᱠᱚᱣᱟ ᱡᱟᱦᱟᱸ ᱫᱚ ᱟᱯᱱᱟᱨ ᱦᱚᱲ ᱜᱮ ᱜᱚᱡ ᱦᱚᱪᱚ ᱨᱮᱱᱟᱜ ᱥᱟᱡᱤᱥ ᱠᱚ ᱵᱮᱱᱟᱣ ᱮᱫᱟ, ᱥᱮ ᱟᱯᱱᱟᱨ ᱦᱚᱲ ᱵᱟᱹᱜᱤ ᱠᱟᱛᱮ ᱮᱴᱟᱜ ᱦᱚᱲ ᱠᱮ ᱵᱟᱨᱮ ᱛᱮᱠᱚ ᱥᱚᱪ ᱮᱫᱟ᱾ ᱡᱮᱞᱮᱠᱟ ᱱᱤᱛᱚᱜ ᱱᱚᱣᱟ ᱜᱷᱟᱴᱱᱟ ᱟᱵᱚ ᱵᱚᱱ ᱧᱮᱞ ᱧᱟᱢ ᱮᱫᱟ, ᱢᱟᱥᱟᱞᱤᱭᱟᱹ ᱛᱷᱟᱱᱟ ᱚᱱᱛᱚᱨᱜᱚᱛ ᱡᱟᱦᱟᱸ ᱡᱟᱢᱡᱳᱲᱤ ᱟᱛᱳ ᱨᱮᱱᱟᱜ ᱜᱷᱟᱴᱱᱟ ᱠᱟᱱᱟ, ᱡᱟᱦᱟᱸ ᱨᱮ ᱥᱩᱵᱷᱟᱥ ᱢᱩᱨᱢᱩ ᱱᱤᱛᱚᱜ ᱡᱟᱦᱟᱸ ᱱᱚᱣᱟ ᱠᱟᱹᱢᱤ ᱠᱟᱹᱢᱤ ᱠᱮᱫᱟᱭ ᱜᱟᱛᱮ ᱠᱚ, ᱱᱚᱣᱟ ᱠᱷᱟᱹᱛᱤᱨ ᱛᱮ ᱩᱱᱤ ᱡᱮᱞ ᱫᱚ ᱦᱩᱭᱩᱜ ᱛᱟᱭ ᱜᱮᱭᱟ, ᱡᱟᱹᱨᱩᱲ ᱦᱩᱭᱩᱜ ᱛᱟᱭᱟ, ᱪᱮᱫᱟᱜ ᱥᱮ ᱩᱱᱤ ᱠᱟᱹᱱᱩᱱ ᱩᱱᱤ ᱦᱟᱛ ᱨᱮ ᱦᱟᱛᱟᱣ ᱠᱮᱫᱟᱭ᱾ ᱞᱮᱠᱤᱱ ᱪᱮᱫ ᱩᱱᱤ ᱜᱚᱜᱚ ᱦᱚᱲ, ᱡᱟᱦᱟᱸ ᱫᱚ ᱟᱵᱚ ᱵᱚᱱ ᱢᱮᱱ ᱫᱟᱲᱮᱭᱟᱜᱼᱟ ᱯᱟᱱᱢᱩᱱᱤ ᱯᱟᱣᱨᱤᱭᱟ, ᱪᱮᱫ ᱩᱱᱤ ᱥᱟᱹᱦᱤ ᱠᱟᱹᱢᱤ ᱠᱟᱜᱼᱟᱭ? ᱪᱮᱫ ᱩᱱᱤ ᱟᱡᱨᱮᱱ ᱫᱳᱥᱛ ᱥᱟᱶ ᱛᱮᱜᱮ ᱚᱵᱮᱫᱷ ᱥᱚᱢᱵᱚᱱᱫᱷ ᱫᱚᱦᱚ ᱪᱮᱫ ᱢᱤᱫᱴᱮᱱ ᱥᱟᱹᱨᱤ, ᱢᱚᱛᱞᱚᱵ, ᱥᱟᱹᱦᱤ ᱵᱟᱛ ᱠᱟᱱᱟ? ᱜᱟᱛᱮ ᱠᱚ, ᱛᱤᱦᱤᱧ ᱱᱚᱣᱟ ᱱᱤᱭᱩᱡᱽ ᱫᱩᱢᱠᱟ ᱨᱮᱱᱟᱜ ᱯᱩᱨᱟᱹ ᱪᱟᱨᱪᱟ ᱨᱮᱱᱟᱜ ᱵᱤᱥᱚᱭ ᱵᱮᱱᱟᱣ ᱪᱩᱠᱟᱹᱣ ᱠᱟᱱᱟ᱾ ᱟᱨ ᱟᱭ ᱫᱤᱱ ᱱᱚᱣᱟ ᱫᱩᱢᱠᱟ ᱫᱚ ᱵᱟᱝ, ᱡᱷᱟᱲᱠᱷᱚᱸᱰ ᱨᱮᱱᱟᱜ ᱦᱟᱨᱮᱠ ᱠᱚᱱᱟ ᱥᱮ ᱵᱷᱟᱨᱚᱛ ᱨᱮᱱᱟᱜ ᱦᱟᱨᱮᱠ ᱡᱟᱭᱜᱟ ᱠᱷᱚᱱ ᱱᱚᱜᱼᱚᱭ ᱱᱚᱝᱠᱟᱱᱟᱜ ᱜᱷᱟᱴᱱᱟ ᱛᱤᱦᱤᱧ ᱵᱚᱱ ᱧᱮᱞ ᱧᱟᱢ ᱮᱫᱟ᱾ ᱛᱤᱦᱤᱧ ᱢᱤᱫᱴᱮᱡ ᱨᱤᱞᱮᱥᱚᱱ ᱠᱮ ᱵᱤᱪ ᱨᱮ ᱮᱴᱟᱜ ᱦᱚᱲ ᱪᱮᱫᱟᱜ ᱠᱚ ᱦᱤᱡᱩᱜ ᱠᱟᱱᱟ? ᱛᱤᱦᱤᱧ ᱨᱤᱞᱮᱥᱚᱱᱥᱤᱯ ᱪᱮᱫᱟᱜ ᱤᱱᱟᱹᱜ ᱡᱚᱞᱫᱤ ᱠᱷᱟᱨᱟᱯᱚᱜ ᱠᱟᱱᱟ? ᱛᱤᱦᱤᱧ ᱟᱵᱚ ᱵᱚᱱ ᱧᱮᱞ ᱮᱫᱟ, ᱱᱚᱣᱟ ᱢᱤᱫᱴᱮᱡ ᱜᱷᱟᱴᱱᱟ ᱫᱚ ᱵᱟᱝ ᱠᱟᱱᱟ, ᱨᱳᱡᱽ ᱟᱵᱚ ᱯᱮᱯᱟᱨ ᱨᱮ ᱱᱚᱝᱠᱟᱱᱟᱜ ᱜᱷᱟᱴᱱᱟ ᱵᱚᱱ ᱧᱮᱞ ᱮᱫᱟ᱾ ᱞᱮᱠᱤᱱ ᱢᱤᱫ ᱥᱚᱢᱚᱭ ᱛᱟᱦᱮᱸ ᱞᱮᱱᱟ, ᱟᱵᱚ ᱥᱟᱱᱛᱟᱞ ᱟᱹᱫᱤᱵᱟᱹᱥᱤ ᱫᱚ ᱱᱚᱝᱠᱟᱱᱟᱜ ᱜᱷᱟᱴᱱᱟ ᱨᱮ ᱟᱹᱰᱤ ᱠᱚᱢ ᱤᱱᱵᱷᱚᱞᱵᱷ ᱵᱚᱱ ᱛᱟᱦᱮᱱ ᱠᱟᱱ ᱛᱟᱦᱮᱱᱟ, ᱞᱮᱠᱤᱱ ᱱᱤᱛᱚᱜ ᱫᱚ ᱟᱵᱚ ᱥᱟᱱᱛᱟᱞ ᱦᱚᱸ ᱟᱹᱰᱤ ᱵᱮᱥ ᱡᱟᱭᱜᱟ ᱵᱚᱱ ᱦᱟᱛᱟᱣ ᱪᱩᱠᱟᱹᱣ ᱠᱟᱜᱼᱟ ᱟᱨ ᱟᱹᱰᱤ ᱵᱮᱥ ᱟᱵᱚᱣᱟᱜ ᱯᱟᱨᱯᱷᱚᱨᱢᱮᱱᱥ ᱢᱮᱱᱟᱜᱼᱟ᱾ ᱱᱤᱛᱚᱜ ᱫᱚ ᱦᱟᱨᱮᱠ ᱡᱟᱭᱜᱟ ᱠᱷᱚᱱ ᱱᱤᱛᱚᱜ ᱱᱚᱝᱠᱟᱱᱟᱜ ᱠᱷᱚᱵᱚᱨ ᱟᱸᱡᱚᱢᱚᱜ ᱠᱟᱱᱟ᱾ ᱦᱟᱞ ᱯᱷᱤᱞᱦᱟᱞ ᱨᱮᱜᱮ ᱟᱯᱮ ᱯᱮ ᱟᱸᱡᱚᱢ ᱞᱮᱫᱟ ᱠᱤ ᱢᱤᱫᱴᱮᱡ ᱵᱟᱯᱞᱟ ᱛᱟᱭ ᱠᱟᱱ ᱟᱡᱨᱮᱱ ᱡᱟᱦᱟᱸ ᱵᱚᱱ ᱢᱮᱱ ᱫᱟᱲᱮᱭᱟᱭᱟ ᱢᱟᱸᱜᱮᱛᱟᱨ, ᱩᱱᱤᱜᱮ ᱢᱤᱫᱴᱮᱡ ᱯᱷᱳᱨᱴ ᱠᱷᱚᱱ ᱴᱷᱮᱞᱟᱣ ᱠᱟᱛᱮ ᱧᱩᱨ ᱜᱚᱡ ᱠᱟᱫᱮᱭᱟ᱾ ᱟᱨ ᱟᱭᱢᱟ ᱜᱟᱱ ᱜᱷᱟᱴᱱᱟ ᱜᱟᱛᱮ ᱠᱚ, ᱛᱤᱱᱟᱹᱜ ᱜᱷᱟᱴᱱᱟᱧ ᱞᱟᱹᱭ ᱟᱯᱮᱭᱟ, ᱞᱮᱠᱤᱱ ᱡᱟᱦᱟᱸ ᱱᱚᱣᱟ ᱜᱷᱟᱴᱱᱟ ᱜᱷᱟᱴᱟᱣ ᱠᱟᱱᱟ, ᱛᱤᱦᱤᱧ ᱩᱱᱠᱩ ᱜᱤᱫᱽᱨᱟᱹ, ᱩᱱᱠᱩ ᱨᱮᱱ ᱜᱤᱫᱽᱨᱟᱹ ᱨᱮᱱ ᱡᱟᱦᱟᱸ ᱵᱟᱵᱟ ᱢᱮᱱᱟᱭᱟ, ᱩᱱᱤ ᱱᱤᱛᱚᱜ ᱥᱟᱨᱮᱱᱰᱟᱨ ᱪᱩᱠᱟᱹᱣ ᱠᱟᱱᱟᱭ᱾ ᱡᱟᱦᱟᱸ ᱫᱚ ᱯᱩᱞᱤᱥ ᱟᱹᱰᱤ ᱡᱳᱨᱥᱳᱨ ᱛᱮ ᱪᱷᱟᱯᱮ ᱢᱟᱨᱤ ᱛᱟᱦᱮᱸ ᱠᱚ, ᱩᱱᱤ ᱠᱚ ᱛᱟᱞᱟᱥᱮ ᱠᱟᱱ ᱛᱟᱦᱮᱱᱟ ᱠᱤ ᱟᱠᱷᱤᱨ ᱩᱱᱤ ᱚᱠᱟᱭᱮᱱᱟᱭ ᱟᱨ ᱪᱮᱫ ᱠᱷᱟᱹᱛᱤᱨ ᱛᱮ ᱱᱚᱣᱟ ᱨᱮ ᱜᱷᱟᱴᱱᱟ ᱨᱮ ᱟᱧᱡᱟᱢᱮ ᱮᱢᱟᱣᱟᱫᱟ, ᱪᱮᱫ ᱠᱟᱱᱟ ᱥᱟᱪᱟᱭᱤ ᱵᱟᱝ ᱠᱟᱱᱟ, ᱱᱚᱣᱟ ᱠᱷᱟᱹᱛᱤᱨ ᱛᱮ ᱩᱱᱤ ᱠᱚ ᱛᱟᱞᱟᱥᱮ ᱛᱟᱦᱮᱱᱟ᱾ ᱞᱮᱠᱤᱱ ᱩᱱᱤ ᱪᱟᱞᱟᱣ ᱠᱟᱛᱮ ᱠᱷᱩᱫ ᱛᱷᱟᱱᱟ ᱨᱮ ᱟᱡ ᱥᱟᱨᱮᱱᱰᱟᱨ ᱮᱱᱟ, ᱱᱚᱝᱠᱟ ᱱᱤᱛᱚᱜ ᱠᱷᱚᱵᱚᱨ ᱵᱟᱲᱟᱭ ᱧᱟᱢᱚᱜ ᱠᱟᱱᱟ᱾ ᱡᱟᱦᱟᱸ ᱫᱚ ᱡᱷᱟᱲᱠᱷᱚᱸᱰ ᱨᱮᱱᱟᱜ ᱫᱩᱢᱠᱟ ᱡᱤᱞᱟ ᱨᱮᱱᱟᱜ ᱢᱟᱥᱟᱞᱤᱭᱟᱹ ᱛᱷᱟᱱᱟ ᱨᱮ ᱠᱷᱩᱫ ᱩᱱᱤ ᱪᱟᱞᱟᱣ ᱠᱟᱛᱮ ᱱᱚᱣᱟ ᱠᱟᱛᱷᱟ ᱟᱭᱟᱜ ᱜᱩᱱᱟᱭ ᱠᱟᱹᱵᱩᱞ ᱠᱮᱫᱟ ᱠᱤ ᱤᱧ ᱫᱚ ᱵᱚᱞᱮ ᱥᱟᱹᱨᱤ ᱜᱮ ᱱᱚᱣᱟ ᱠᱟᱹᱢᱤᱧ ᱠᱟᱹᱢᱤ ᱟᱠᱟᱫᱼᱟ᱾ ᱛᱚ ᱜᱟᱛᱮ ᱠᱚ, ᱛᱤᱦᱤᱧ ᱩᱱᱤ ᱡᱟᱦᱟᱸ ᱵᱟᱵᱟᱭ ᱠᱟᱹᱢᱤ ᱠᱮᱫᱟ, ᱚᱱᱟ ᱢᱟ ᱟᱭᱟᱜ ᱥᱟᱭᱤᱰ ᱠᱷᱚᱱ ᱩᱱᱤ ᱴᱷᱤᱠ ᱜᱮ ᱠᱟᱹᱢᱤ ᱠᱮᱫᱟᱭ᱾ ᱩᱱᱤ ᱡᱟᱦᱟᱸ ᱜᱚᱜᱚᱭ ᱛᱟᱦᱮᱸ ᱞᱮᱱᱟ, ᱪᱮᱫ ᱩᱱᱤ ᱥᱟᱹᱦᱤ ᱠᱟᱹᱢᱤ ᱠᱮᱫᱟᱭ? ᱡᱟᱦᱟᱸ ᱫᱚ ᱯᱮᱭᱟ ᱜᱤᱫᱽᱨᱟᱹ ᱨᱮᱱ, ᱵᱟᱨᱭᱟ ᱫᱚ ᱠᱚᱲᱟ ᱜᱤᱫᱽᱨᱟᱹ, ᱢᱤᱫᱴᱮᱡ ᱠᱩᱲᱤ ᱜᱤᱫᱽᱨᱟᱹ, ᱱᱚᱝᱠᱟ ᱟᱸᱡᱚᱢ ᱧᱟᱢᱚᱜ ᱠᱟᱱᱟ ᱱᱤᱭᱩᱡᱽ ᱨᱮ᱾ ᱛᱚ ᱩᱱᱠᱩ ᱯᱮᱭᱟ ᱜᱤᱫᱽᱨᱟᱹᱣᱟᱜ ᱛᱤᱦᱤᱧ ᱯᱷᱤᱭᱩᱪᱟᱨ ᱪᱮᱫ ᱦᱩᱭᱩᱜᱼᱟ? ᱡᱟᱦᱟᱸᱭ ᱵᱟᱵᱟ ᱯᱷᱤᱭᱩᱪᱟᱨ ᱠᱮ ᱵᱟᱨᱮ ᱛᱮ ᱥᱚᱪᱮᱫ ᱛᱟᱦᱮᱱ, ᱩᱱᱠᱩ ᱜᱤᱫᱽᱨᱟᱹᱣᱟᱜ ᱯᱷᱤᱭᱩᱪᱟᱨ ᱪᱮᱫ ᱞᱮᱠᱟ ᱛᱤᱧ ᱥᱮᱯᱷᱟ, ᱪᱮᱫ ᱞᱮᱠᱟ ᱛᱮ ᱩᱱᱠᱩ ᱚᱞ ᱯᱟᱲᱦᱟᱣ ᱦᱚᱪᱚ ᱠᱚᱣᱟ, ᱵᱟᱦᱨᱮ ᱫᱤᱥᱚᱢ ᱠᱟᱹᱢᱤ ᱠᱷᱟᱴᱟᱜ ᱠᱟᱱ ᱛᱟᱦᱮᱱᱟ, ᱞᱮᱠᱤᱱ ᱡᱟᱦᱟᱸ ᱩᱱᱤ ᱨᱮᱱ ᱣᱟᱭᱤᱯᱷ ᱮ ᱛᱟᱦᱮᱸ ᱞᱮᱱᱟ, ᱩᱱᱤ ᱛᱤᱦᱤᱧ ᱪᱮᱫ ᱮ ᱪᱤᱠᱟ ᱠᱮᱫᱟ? ᱩᱱᱤ ᱢᱤᱫᱴᱮᱡ ᱚᱱᱠᱟᱱᱤᱡ ᱢᱚᱛᱞᱚᱵ ᱵᱟᱹᱲᱤᱡ ᱤᱱᱥᱟᱱ ᱠᱤ ᱣᱟᱡᱟ ᱛᱮ ᱛᱤᱦᱤᱧ ᱯᱩᱱ ᱦᱚᱲᱟᱜ ᱡᱤᱱᱫᱮᱜᱤ ᱵᱚᱨᱵᱟᱫ ᱪᱩᱠᱟᱹᱣ ᱮᱱᱟ᱾ ᱡᱟᱦᱟᱸ ᱫᱚᱵᱚᱱ ᱢᱮᱱ ᱫᱟᱲᱮ ᱠᱚᱣᱟ ᱯᱮᱭᱟ ᱜᱤᱫᱽᱨᱟᱹ ᱟᱨ ᱩᱱᱤ ᱜᱤᱫᱽᱨᱟᱹ ᱨᱮᱱ ᱵᱟᱵᱟ ᱛᱤᱦᱤᱧ ᱡᱮᱞ ᱨᱮ ᱢᱮᱱᱟᱭᱟ, ᱛᱤᱦᱤᱧ ᱡᱮᱞ ᱠᱚ ᱤᱫᱤᱭᱮᱭᱟ᱾ ᱟᱭᱢᱟ ᱜᱟᱱ ᱠᱟᱹᱱᱩᱱ ᱨᱮᱱᱟᱜ ᱫᱷᱟᱨᱟ ᱩᱱᱤ ᱪᱮᱛᱟᱱ ᱨᱮ ᱞᱟᱜᱟᱜᱼᱟ᱾ ᱞᱮᱠᱤᱱ ᱜᱟᱛᱮ ᱠᱚ, ᱱᱚᱣᱟ ᱨᱮᱱᱟᱜ ᱥᱟᱱᱟᱢ ᱠᱷᱚᱱ ᱜᱟᱹᱞᱛᱤ ᱫᱚ ᱚᱠᱚᱭᱟᱜ ᱠᱟᱱᱟ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱞᱟᱹᱭ ᱛᱟᱵᱚᱱ ᱯᱮ᱾ ᱟᱨ ᱵᱟᱹᱠᱤ ᱦᱟᱸᱜ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱮᱠᱪᱩᱭᱮᱞ ᱨᱮ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱚᱝᱠᱟᱱᱤᱡ ᱤᱱᱥᱟᱱ ᱞᱟᱹᱜᱤᱫ ᱟᱯᱮ ᱪᱮᱫ ᱠᱚᱢᱮᱱᱴ ᱥᱟᱱᱟᱭᱮᱫ ᱯᱮᱭᱟ, ᱠᱚᱢᱮᱱᱴ ᱥᱮᱠᱥᱚᱱ ᱨᱮ ᱡᱟᱹᱨᱩᱲ ᱯᱮ ᱚᱞ ᱛᱟᱵᱚᱱᱟ᱾ ᱟᱨ ᱵᱟᱹᱠᱤ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾